ᱡᱚᱦᱟᱨ ᱥᱟᱱᱛᱟᱲ ᱴᱩᱰᱮ, ᱛᱮᱦᱮᱧᱟᱜ ᱢᱤᱫ ᱫᱟᱢᱟᱱ ᱠᱷᱚᱵᱚᱨ ᱛᱤᱧ ᱥᱮᱴᱮᱨ ᱮᱱᱟ, ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ, ᱯᱩᱨᱵᱚ ᱵᱚᱨᱫᱷᱚᱢᱟᱱ ᱨᱮ ᱜᱟᱝᱯᱩᱨ ᱡᱟᱦᱟᱸ ᱱᱤᱥᱝᱥᱚ ᱦᱚᱛᱛᱟ ᱦᱩᱭᱱᱟ ᱯᱨᱤᱭᱟᱝᱠᱟ ᱦᱟᱸᱥᱫᱟ, ᱟᱵᱚ ᱵᱚᱱ ᱵᱟᱲᱟᱭᱟ, ᱚᱱᱟ ᱤᱫᱤ ᱠᱟᱛᱮ ᱟᱹᱰᱤ ᱰᱟᱦᱟᱨ ᱡᱟᱸᱜᱮ, ᱟᱹᱰᱤ ᱨᱚᱠᱚᱢ, ᱢᱟᱱᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱤᱭᱩᱱᱟᱭᱴᱮᱰ ᱯᱷᱨᱚᱱᱴ ᱥᱟᱱᱟᱢ ᱠᱚ ᱢᱤᱫ ᱠᱟᱛᱮ ᱱᱤᱭᱟᱹ ᱞᱟᱹᱲᱦᱟᱹᱭ ᱨᱮᱠᱚ ᱟᱬᱜᱚ ᱞᱮᱱᱟ, ᱰᱟᱦᱟᱨ ᱠᱚ ᱡᱟᱸᱜᱟ ᱞᱮᱫᱟ ᱠᱚ᱾ ᱟᱨ ᱡᱟᱸᱜᱮ 10 ᱫᱤᱱ ᱵᱟᱫᱽ ᱨᱮ ᱡᱟᱦᱟᱸ ᱠᱚ ᱫᱤᱥᱟᱹᱭᱮᱱᱟ, ᱡᱟᱦᱟᱸ ᱜᱷᱚᱴᱚᱱᱟ ᱜᱷᱚᱴᱚᱱᱟ ᱯᱚᱨ 10 ᱫᱤᱱ ᱵᱟᱫᱽ ᱨᱮ ᱩᱱᱤ ᱚᱵᱷᱤᱡᱩᱠᱛᱚ ᱡᱟᱦᱟᱸᱭ ᱠᱷᱩᱱᱤ, ᱩᱱᱤ ᱠᱚ ᱥᱟᱵ ᱠᱮᱫᱮᱭᱟ, ᱡᱟᱦᱟᱸᱭ ᱫᱚ ᱧᱩᱛᱩᱢ ᱦᱩᱭᱩᱜ ᱠᱟᱱᱟ ᱚᱡᱚᱭ ᱴᱩᱰᱩ᱾ ᱚᱡᱚᱭ ᱴᱩᱰᱩ ᱱᱩᱭ ᱯᱨᱤᱭᱟᱝᱠᱟ ᱦᱟᱸᱥᱫᱟᱭ ᱜᱚᱡ ᱠᱟᱫᱮᱭᱟ, ᱡᱟᱦᱟᱸ ᱫᱚ ᱟᱵᱚ ᱵᱚᱱ ᱵᱟᱰᱟᱭᱟ ᱱᱚᱞᱤ ᱜᱮᱫ ᱠᱟᱛᱮ ᱦᱚᱛᱛᱟ ᱠᱟᱫᱮᱭᱟᱭ᱾ ᱟᱨ ᱩᱱᱤ ᱦᱚᱛᱛᱟ ᱠᱟᱛᱮ ᱥᱟᱵ ᱠᱮᱫᱮᱭᱟ ᱠᱚ ᱯᱩᱞᱤᱥ 10 ᱫᱤᱱ ᱵᱟᱫᱽ ᱨᱮ᱾ ᱚᱱᱟ ᱤᱫᱤ ᱠᱟᱛᱮ ᱜᱮ ᱟᱹᱰᱤ ᱦᱟᱦᱟᱲᱟ ᱜᱷᱚᱴᱚᱱᱟ ᱠᱟᱱᱟ, ᱠᱳᱱᱳ ᱨᱚᱠᱚᱢ ᱜᱮ ᱥᱚᱢᱚᱨᱛᱷᱚᱱ ᱡᱳᱜᱽᱜᱚ ᱵᱟᱝ ᱠᱟᱱᱟ᱾ ᱟᱨ ᱱᱤᱭᱟᱹ ᱤᱫᱤ ᱠᱟᱛᱮ ᱡᱟᱦᱟᱸᱭ ᱯᱳᱭᱞᱳ ᱠᱷᱚᱱ ᱞᱟᱹᱲᱦᱟᱹᱭ ᱨᱮᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ, ᱥᱚᱢᱟᱡᱽ ᱥᱮᱵᱤ, ᱥᱚᱢᱟᱡᱽ ᱫᱚᱨᱚᱫᱤ, ᱜᱟᱹᱠᱷᱩᱲᱟᱱ ᱜᱚᱢᱠᱮ ᱢᱚᱦᱟᱫᱮᱵ ᱴᱩᱰᱩ, ᱢᱚᱦᱟᱫᱮᱵ ᱴᱩᱰᱩ ᱜᱚᱢᱠᱮ ᱯᱷᱳᱱ ᱛᱮ ᱨᱚᱯᱚᱲ ᱦᱩᱭᱱᱟ, ᱯᱷᱳᱱ ᱨᱮᱠᱚᱨᱰ ᱪᱮᱫ ᱮ ᱢᱮᱱᱫᱟᱭ, ᱪᱚᱞᱚ ᱱᱤᱛ ᱫᱚᱵᱚᱱ ᱟᱸᱡᱚᱢᱟ᱾ ᱟᱨᱚ ᱱᱤᱭᱟᱹ ᱥᱟᱶᱛᱮ ᱥᱚᱢᱟᱡᱽ ᱥᱮᱵᱤ, ᱥᱚᱢᱟᱡᱽ ᱫᱚᱨᱚᱫᱤ, ᱜᱟᱹᱠᱷᱩᱲᱟᱱ ᱜᱚᱢᱠᱮ ᱟᱵᱚ ᱥᱚᱢᱨᱮᱥ ᱦᱮᱢᱵᱨᱚᱢ, ᱱᱩᱭ ᱦᱚᱸ ᱯᱳᱭᱞᱳ ᱠᱷᱚᱱ ᱜᱮ ᱱᱤᱭᱟᱹ ᱞᱟᱹᱲᱦᱟᱹᱭ ᱥᱟᱶ ᱠᱚ ᱡᱚᱯᱲᱟᱣ ᱠᱚ ᱛᱟᱦᱮᱸ ᱠᱟᱱᱟ᱾ ᱪᱚᱞᱚ ᱪᱮᱫ ᱮ ᱢᱮᱱ ᱠᱟᱫᱟ ᱱᱤᱛ ᱫᱚ ᱟᱸᱡᱚᱢ ᱟᱵᱚᱱ ᱠᱷᱟᱡ᱾ ᱪᱚᱞᱚ᱾ ᱞᱟᱹᱭᱫᱟᱹᱧ ᱟᱵᱚ ᱯᱩᱨᱵᱚ ᱵᱚᱨᱫᱷᱚᱢᱟᱱ ᱡᱷᱟᱯᱟᱰᱟᱸᱜᱟ ᱡᱟᱦᱟᱸ ᱚᱱᱟ ᱦᱚᱛᱛᱟᱠᱟᱱᱰ ᱦᱩᱭ ᱞᱮᱱ ᱫᱚ, ᱚᱱᱟ ᱤᱫᱤ ᱠᱟᱛᱮ ᱚᱠᱟ ᱞᱮᱠᱟ ᱠᱤᱱᱟᱨᱟ ᱠᱚᱯᱮ ᱧᱟᱢ ᱠᱟᱱ? ᱟᱫᱚ ᱱᱤᱛ ᱫᱚ ᱦᱚᱞᱟ ᱟᱹᱭᱩᱵ 7ᱴᱟ ᱨᱮ ᱯᱟᱸᱥᱠᱩᱲᱟ ᱠᱷᱚᱱ ᱚᱡᱚᱭ ᱴᱩᱰᱩ ᱠᱚ ᱥᱟᱵ ᱠᱟᱫᱮᱭᱟ ᱛᱚ᱾ ᱟᱪᱪᱷᱟ, ᱟᱪᱪᱷᱟ᱾ ᱦᱮᱸ, ᱱᱤᱭᱩᱡᱽ ᱠᱚᱨᱮ ᱟᱹᱪᱩᱨᱚᱜ ᱠᱟᱱᱟ, ᱡᱚᱛᱚ ᱱᱤᱭᱩᱡᱽ ᱨᱮᱜᱮ᱾ ᱟᱪᱪᱷᱟ᱾ ᱟᱨ ᱛᱮᱦᱮᱧ ᱵᱚᱨᱫᱷᱚᱢᱟᱱ ᱠᱳᱨᱴ ᱨᱮ ᱱᱚᱜᱼᱚᱭ 2ᱴᱳ ᱥᱚᱢᱚᱭ ᱟᱹᱜᱩ ᱨᱮᱱᱟᱜ ᱠᱟᱛᱷᱟ ᱛᱟᱦᱮᱸ ᱠᱟᱱᱟ, ᱟᱹᱜᱩ ᱟᱠᱟᱫᱮᱭᱟ ᱠᱚ᱾ ᱮᱥᱯᱤ ᱦᱚᱸ ᱱᱚᱰᱮ ᱥᱟᱝᱵᱟᱫᱤᱠ ᱥᱚᱢᱢᱮᱞᱚᱱ ᱟᱠᱟᱫᱟᱭ᱾ ᱟᱪᱪᱷᱟ᱾ ᱦᱮᱸ, ᱱᱤᱭᱟᱹ ᱚᱵᱚᱥᱛᱷᱟ ᱨᱮ ᱟᱫᱚ ᱥᱟᱱᱟᱢ ᱥᱚᱝᱜᱚᱴᱷᱚᱱ ᱠᱚᱜᱮ ᱟᱹᱰᱤ ᱥᱟᱨᱦᱟᱣ᱾ ᱟᱪᱪᱷᱟ᱾ ᱠᱟᱨᱚᱱ ᱟᱵᱚ ᱡᱩᱫᱤ ᱢᱩᱵᱷᱢᱮᱱᱴ ᱨᱮᱱᱟᱜ ᱵᱤᱨᱳᱫᱷ ᱛᱮ ᱵᱟᱵᱚᱱ ᱚᱵᱚᱨᱳᱫᱷ ᱠᱮᱭᱟ, ᱟᱪᱪᱷᱟ᱾ ᱛᱟᱦᱚᱞᱮ ᱵᱳᱫᱷᱚᱭ ᱯᱩᱞᱤᱥ ᱟᱨᱦᱚᱸ ᱠᱚ ᱜᱟᱹᱯᱷᱤᱞᱟᱹᱛᱤ ᱜᱮᱭᱟ᱾ ᱟᱪᱪᱷᱟ᱾ ᱟᱫᱚ ᱯᱩᱞᱤᱥᱟᱜ ᱦᱚᱸ ᱱᱚᱣᱟ ᱫᱚ ᱢᱤᱫᱴᱮᱱ ᱡᱤᱛᱠᱟᱹᱨ ᱠᱟᱱᱟ ᱟᱨ ᱟᱵᱚ ᱥᱟᱱᱟᱢ ᱥᱚᱝᱜᱚᱴᱷᱚᱱ ᱠᱚᱣᱟᱜ ᱞᱟᱹᱲᱦᱟᱹᱭ ᱦᱚᱸ ᱢᱤᱫᱴᱮᱱ ᱡᱤᱛᱠᱟᱹᱨ ᱠᱟᱱᱟ ᱟᱨᱠᱤ᱾ ᱟᱪᱪᱷᱟ, ᱞᱟᱹᱭᱫᱟᱹᱧ ᱚᱠᱟ ᱠᱷᱟᱹᱛᱤᱨ ᱛᱮ ᱱᱚᱝᱠᱟᱱᱟᱜ ᱦᱚᱛᱛᱟᱭ ᱠᱚᱨᱟᱣ ᱠᱮᱫᱟ, ᱱᱤᱭᱟᱹ ᱫᱚ ᱚᱠᱟ ᱞᱮᱠᱟ ᱵᱟᱰᱟᱭᱚᱜ ᱠᱟᱱᱟ ᱠᱷᱟᱡ? ᱟᱪᱪᱷᱟ, ᱱᱩᱭ ᱡᱟᱦᱟᱸᱭ ᱚᱡᱚᱭ ᱴᱩᱰᱩ, ᱱᱩᱭᱟᱜ ᱚᱲᱟᱜ ᱫᱚ ᱦᱩᱭᱩᱜ ᱠᱟᱱᱟ ᱫᱮᱵᱽᱨᱟ ᱛᱷᱟᱱᱟ, ᱯᱩᱨᱵᱚ ᱢᱮᱫᱽᱱᱤᱯᱩᱨ, ᱠᱟᱠᱲᱟ ᱟᱹᱛᱩ ᱨᱮ᱾ ᱟᱪᱪᱷᱟ᱾ ᱟᱡ ᱵᱟᱵᱟ ᱫᱚ ᱜᱚᱱᱮᱥ ᱴᱩᱰᱩ᱾ ᱟᱪᱪᱷᱟ᱾ ᱫᱤᱨᱜᱷᱚ 4 ᱵᱚᱪᱷᱚᱨ ᱞᱮᱠᱟ ᱱᱩᱭ ᱫᱚ ᱚᱲᱟᱜ ᱫᱩᱣᱟᱹᱨ ᱫᱚ ᱵᱟᱭ ᱥᱮᱱᱚᱜ ᱜᱮᱭᱟ ᱟᱨ ᱥᱟᱹᱨᱤ ᱥᱟᱹᱨᱤ ᱜᱮ ᱱᱩᱭ ᱫᱚ ᱟᱭᱟᱜ ᱨᱮᱠᱚᱨᱰ ᱟᱹᱛᱩ ᱠᱚᱨᱮᱱᱟᱜ ᱟᱭᱢᱟ ᱜᱟᱛᱮ ᱠᱚ ᱢᱮᱱᱟᱜ ᱠᱚᱣᱟ ᱟᱯᱱᱟᱨ ᱨᱮᱱ ᱚᱱᱟ ᱮᱨᱤᱭᱟ ᱨᱮ, ᱱᱩᱠᱩ ᱠᱚ ᱥᱚᱸᱜᱮ ᱨᱤᱯᱳᱨᱴ ᱧᱮᱞ ᱦᱩᱭ ᱠᱟᱱᱟ ᱡᱮ ᱱᱩᱭ ᱫᱚ ᱚᱱᱠᱟ ᱜᱤᱫᱽᱨᱟᱹ ᱞᱮᱠᱟ ᱫᱚ ᱫᱚᱢᱮ ᱫᱚ ᱵᱟᱭ ᱵᱚᱜᱮᱭᱟ ᱟᱨᱠᱤ᱾ ᱟᱪᱪᱷᱟ᱾ ᱦᱮᱸ, ᱦᱮᱸ, ᱦᱮᱸ᱾ ᱟᱫᱚ 4 ᱥᱮᱨᱢᱟ ᱜᱟᱱ ᱯᱨᱟᱭ ᱱᱩᱭ ᱯᱨᱤᱭᱟᱝᱠᱟ ᱦᱟᱸᱥᱫᱟ ᱥᱚᱸᱜᱮ ᱫᱚ ᱥᱟᱹᱜᱟᱹᱭ ᱥᱟᱱᱟᱢ ᱞᱮᱠᱟ ᱜᱮ ᱛᱟᱦᱮᱸ ᱠᱟᱱ ᱛᱟᱹᱠᱤᱱᱟ ᱟᱨᱠᱤ᱾ ᱟᱪᱪᱷᱟ᱾ ᱩᱯᱨᱩᱢ ᱮᱵᱚᱝ ᱵᱮᱝᱜᱟᱞᱩᱨᱩ ᱨᱮ ᱢᱤᱫ ᱥᱟᱶ ᱛᱮᱠᱤᱱ ᱛᱟᱦᱮᱱ ᱠᱟᱱ ᱛᱟᱦᱮᱸᱫ᱾ ᱟᱪᱪᱷᱟ᱾ ᱦᱳᱭ, ᱟᱫᱚ ᱠᱤᱱ ᱱᱤᱛᱚᱜ ᱨᱤᱥᱮᱱᱴ ᱩᱱᱠᱤᱱ ᱥᱟᱹᱜᱟᱹᱭ ᱢᱤᱫᱴᱮᱱ ᱴᱟᱱ ᱯᱩᱲᱟᱱ ᱡᱟᱦᱟᱱᱟᱜ ᱜᱮ ᱦᱩᱭ ᱠᱟᱱᱟ᱾ ᱟᱪᱪᱷᱟ᱾ ᱟᱫᱚ ᱱᱚᱣᱟ ᱠᱷᱟᱹᱛᱤᱨ ᱛᱮ ᱪᱚᱨᱚᱢ ᱥᱤᱫᱽᱫᱷᱟᱱᱛᱚ ᱱᱩᱭ ᱫᱚᱭ ᱦᱟᱛᱟᱣ ᱠᱟᱛᱮ ᱱᱚᱝᱠᱟ ᱵᱮᱵᱟᱹᱲᱤᱡ ᱮ ᱠᱟᱹᱢᱤ ᱠᱮᱫᱟ᱾ ᱟᱪᱪᱷᱟ᱾ ᱮᱠᱫᱚᱢ ᱜᱚᱡ ᱜᱤᱰᱤ ᱠᱟᱫᱮᱭᱟ ᱟᱵᱚᱨᱮᱱ ᱢᱟᱹᱭ ᱜᱤᱫᱽᱨᱟᱹ᱾ ᱟᱪᱪᱷᱟ᱾ ᱟᱪᱪᱷᱟ, ᱫᱮᱥ ᱫᱤᱥᱚᱢ ᱨᱮᱱ ᱢᱟᱹᱭ ᱵᱟᱹᱵᱩ, ᱡᱩᱣᱟᱹᱱ ᱢᱟᱹᱭ ᱵᱟᱹᱵᱩ ᱛᱟᱠᱚ ᱞᱟᱹᱜᱤᱫ ᱪᱮᱫ ᱥᱟᱸᱫᱮᱥ ᱮᱢ ᱮᱢ ᱛᱟᱵᱚᱱᱟ? ᱪᱮᱫᱟᱜ ᱥᱮ ᱦᱚᱸᱜᱼᱚ ᱱᱤᱭᱟᱹ ᱜᱷᱚᱴᱚᱱᱟ ᱡᱟᱦᱟᱸ ᱚᱲᱟᱜ ᱨᱮ ᱜᱷᱚᱴᱟᱣ ᱠᱟᱱᱟ, ᱥᱟᱹᱨᱤᱜᱮ ᱟᱹᱰᱤ ᱦᱟᱦᱟᱲᱟ ᱠᱟᱱᱟ᱾ ᱮᱱᱛᱮ ᱨᱮᱦᱚᱸ ᱱᱤᱭᱟᱹ ᱠᱚᱫᱚ ᱩᱪᱤᱛ ᱵᱟᱝ ᱠᱟᱱ ᱛᱟᱵᱚᱱᱟ᱾ ᱢᱤᱫᱴᱮᱱ ᱥᱟᱱᱛᱟᱲ ᱥᱚᱢᱟᱡᱽ ᱨᱮᱱ ᱥᱟᱱᱛᱟᱲ ᱜᱤᱫᱽᱨᱟᱹ ᱜᱮ ᱢᱤᱫ ᱱᱚᱝᱠᱟ ᱛᱤᱨᱞᱟᱹ, ᱟᱵᱚ ᱥᱟᱱᱛᱟᱲ ᱛᱤᱨᱞᱟᱹ ᱪᱮᱛᱟᱱ ᱨᱮ ᱱᱚᱝᱠᱟ ᱱᱟᱦᱟᱪᱟᱨ ᱠᱟᱹᱢᱤ ᱠᱮᱫᱟᱭ᱾ ᱦᱟᱯᱮᱱ ᱫᱤᱱ ᱨᱮ ᱱᱤᱭᱟᱹ ᱤᱫᱤ ᱠᱟᱛᱮ ᱡᱟᱛᱮ ᱵᱟᱝ ᱦᱩᱭᱩᱜ ᱛᱟᱵᱚᱱ ᱢᱟ, ᱢᱤᱫᱴᱮᱱ ᱫᱤᱥ ᱦᱩᱫᱤᱥ ᱮᱢ ᱛᱟᱵᱚᱱ ᱢᱮ ᱠᱷᱟᱡ᱾ ᱟᱪᱪᱷᱟ, ᱫᱤᱥ ᱦᱩᱫᱤᱥ ᱫᱚ ᱤᱧ ᱫᱚ ᱱᱚᱝᱠᱟᱧ ᱢᱮᱱᱟ, ᱢᱟᱱᱮ ᱟᱹᱰᱤ ᱯᱩᱱᱱᱚ ᱞᱮᱠᱷᱟᱱ ᱟᱹᱰᱤ ᱱᱟᱯᱟᱭ ᱠᱟᱹᱢᱤ ᱠᱚ ᱯᱟᱞᱮᱱ ᱠᱚᱢ ᱵᱮᱥᱤ ᱵᱚᱱ ᱠᱚᱨᱟᱣ ᱟᱠᱟᱫ ᱛᱮᱜᱮ ᱛᱮᱦᱮᱧ ᱱᱚᱣᱟ ᱢᱟᱱᱣᱟ ᱡᱚᱱᱚᱢ ᱵᱚᱱ ᱧᱟᱢ ᱟᱠᱟᱫᱟ᱾ ᱟᱫᱚ ᱥᱚᱨᱜᱚ ᱨᱮ ᱥᱮ ᱢᱚᱨᱛᱚ ᱨᱮ ᱥᱮ ᱚᱠᱟ ᱨᱮᱵᱚᱱ ᱪᱟᱞᱟᱜᱼᱟ, ᱚᱠᱚᱭ ᱵᱟᱲᱟᱭᱟ? ᱟᱫᱚ ᱠᱚ ᱢᱮᱱᱟ ᱦᱤᱱᱟᱹ ᱱᱤᱭᱟᱹ ᱠᱟᱛᱷᱟ ᱟᱨᱠᱤ᱾ ᱢᱮᱱᱠᱷᱟᱱ ᱟᱯᱱᱟᱨ ᱱᱚᱣᱟ ᱦᱩᱰᱤᱧ ᱡᱤᱭᱚᱱ ᱨᱮ ᱱᱚᱣᱟ ᱡᱚᱛᱚ ᱦᱚᱲ ᱜᱮ, ᱵᱟᱹᱵᱩ, ᱢᱟᱹᱭ, ᱜᱚ, ᱵᱟᱵᱟ, ᱡᱚᱛᱚ ᱦᱚᱲ ᱜᱮ ᱵᱷᱟᱵᱽᱱᱟᱜ ᱫᱚᱨᱠᱟᱨ ᱠᱟᱱᱟ᱾ ᱡᱮ ᱱᱚᱜᱼᱚᱭ ᱛᱚ 50-60 ᱵᱚᱪᱷᱚᱨ ᱥᱮ 80-90 ᱵᱚᱪᱷᱚᱨ ᱵᱚᱱ ᱵᱟᱧᱪᱟᱜᱼᱟ᱾ ᱦᱮᱸ᱾ ᱱᱚᱣᱟ ᱢᱩᱫᱽᱨᱮ ᱡᱩᱫᱤ ᱟᱢ ᱥᱩᱥᱟᱭᱤᱰ ᱟᱢ, ᱟᱢ ᱡᱩᱫᱤᱢ ᱡᱮᱠᱳᱱᱳ ᱯᱚᱲᱟᱥᱩᱱᱟ ᱯᱨᱮᱥᱟᱨ ᱦᱩᱭᱩᱜ, ᱠᱤᱝᱵᱟ ᱯᱨᱮᱢ ᱜᱷᱚᱴᱤᱛᱚ ᱦᱩᱭᱩᱜ, ᱟᱢ ᱛᱮᱢ ᱜᱩᱡᱩᱜᱼᱟ, ᱠᱤᱝᱵᱟ ᱯᱨᱮᱢ ᱜᱷᱚᱴᱤᱛᱚ ᱦᱩᱭ ᱠᱟᱛᱮ ᱱᱚᱜᱼᱚ ᱱᱚᱝᱠᱟ ᱵᱮᱵᱟᱹᱲᱤᱡ ᱜᱷᱚᱴᱚᱱᱟ ᱡᱩᱫᱤ ᱜᱷᱚᱴᱟᱜᱼᱟ, ᱢᱟᱱᱮ ᱠᱚ ᱜᱩᱡᱩᱜᱼᱟ, ᱜᱚᱡ ᱠᱚᱣᱟ ᱵᱚᱱ ᱥᱮ ᱜᱚᱡᱚᱜ ᱟᱠᱚ, ᱛᱟᱦᱚᱞᱮ ᱠᱷᱟᱱ ᱱᱚᱣᱟ ᱫᱚ ᱟᱵᱚ ᱥᱟᱶᱛᱟ ᱨᱮᱱᱟᱜ ᱥᱮ ᱵᱷᱟᱨᱚᱛ ᱵᱚᱨᱥᱚ ᱨᱮᱱ ᱢᱤᱫᱴᱮᱱ ᱥᱟᱫᱷᱟᱨᱚᱱ ᱱᱟᱜᱚᱨᱤᱠ ᱞᱮᱠᱟᱛᱮ ᱫᱤᱥᱚᱢ ᱨᱮᱱᱟᱜ ᱯᱨᱚᱪᱩᱨ ᱠᱷᱚᱛᱤ ᱦᱩᱭᱩᱜᱼᱟ᱾ ᱮᱠᱫᱚᱢ᱾ ᱠᱟᱨᱚᱱ ᱦᱟᱯᱮᱱ ᱫᱤᱱ ᱨᱮ ᱱᱩᱠᱩ ᱜᱮᱛᱚ ᱞᱟᱹᱣᱲᱤᱭᱟ, ᱦᱟᱯᱮᱱ ᱫᱤᱱ ᱱᱚᱣᱟ ᱥᱟᱶᱛᱟ, ᱱᱚᱣᱟ ᱨᱟᱡᱽᱟᱹᱨᱤ ᱨᱮᱱᱟᱜ ᱫᱚᱠᱷᱚᱞ ᱨᱮ ᱵᱟ ᱱᱮᱛᱟ ᱢᱚᱱᱛᱨᱤ ᱱᱩᱠᱩ ᱜᱮᱠᱚ ᱦᱩᱭᱩᱜ ᱛᱟᱵᱚᱱᱟ ᱟᱨᱠᱤ᱾ ᱴᱷᱤᱠ᱾ ᱟᱫᱚ ᱥᱟᱸᱫᱮᱥ ᱫᱚ ᱱᱚᱣᱟ ᱠᱟᱱᱟ ᱡᱮ ᱵᱟᱹᱵᱩ ᱢᱟᱹᱭ ᱠᱚ ᱫᱮᱞᱟ, ᱜᱚ ᱵᱟᱵᱟ ᱵᱚᱱ ᱢᱟᱱᱟᱣ ᱠᱚᱢᱟ, ᱞᱟᱹᱴᱩ ᱦᱚᱲ ᱵᱚᱱ ᱢᱟᱱᱟᱣ ᱠᱚᱢᱟ, ᱠᱟᱛᱷᱟ ᱵᱚᱱ ᱟᱸᱡᱚᱢ ᱛᱟᱠᱚ ᱢᱟ᱾ ᱜᱚ-ᱵᱟᱵᱟ ᱫᱚ ᱥᱟᱨᱟ ᱵᱮᱲᱟ ᱜᱮ ᱜᱤᱫᱽᱨᱟᱹᱣᱟᱜ ᱫᱚ ᱵᱷᱟᱹᱞᱟᱹᱭ ᱜᱮᱠᱚ ᱠᱷᱚᱡᱟ᱾ ᱟᱨ ᱚᱱᱠᱟ ᱵᱚᱱ ᱛᱟᱲᱟᱢ ᱯᱟᱨᱚᱢ ᱞᱮᱱᱠᱷᱟᱱ ᱮᱴᱠᱮᱴᱚᱬᱮ ᱜᱮ ᱥᱤᱨᱡᱟᱹᱜᱼᱟ᱾ ᱱᱩᱭ ᱚᱡᱚᱭ ᱴᱩᱰᱩ ᱫᱚ ᱜᱚ-ᱵᱟᱵᱟ ᱨᱮᱱ ᱠᱷᱩᱵ ᱚᱵᱟᱫᱽᱫᱷᱚ ᱜᱤᱫᱽᱨᱟᱹᱭ ᱛᱟᱦᱮᱸ ᱠᱟᱱᱟ᱾ ᱯᱩᱞᱤᱥ ᱯᱨᱚᱥᱟᱥᱚᱱ ᱥᱚᱸᱜᱮ ᱟᱞᱮ ᱚᱸᱰᱮ ᱞᱮ ᱨᱚᱯᱚᱲ ᱟᱠᱟᱱᱟ, ᱢᱟᱱᱮ ᱚᱸᱰᱮᱱᱟᱜ ᱰᱮᱵᱽᱨᱟ ᱛᱷᱟᱱᱟ ᱨᱮᱱ ᱯᱩᱞᱤᱥ ᱥᱚᱸᱜᱮ ᱟᱞᱮ ᱱᱚᱰᱮ ᱨᱚᱯᱚᱲ ᱦᱩᱭ ᱠᱟᱱᱟ, ᱱᱚᱰᱮ ᱟᱭᱥᱤ ᱥᱚᱸᱜᱮ᱾ ᱡᱮ ᱢᱮᱱᱫᱟ ᱱᱩᱭ ᱜᱤᱫᱽᱨᱟᱹ, ᱟᱡ ᱵᱟ ᱦᱚᱸᱭ ᱢᱮᱱᱫᱟ ᱱᱩᱭ ᱜᱤᱫᱽᱨᱟᱹ ᱫᱚ ᱤᱧ ᱫᱚ 4 ᱵᱚᱪᱷᱚᱨ ᱞᱟᱦᱟ ᱜᱮ ᱜᱚᱡ ᱟᱠᱟᱱ ᱛᱤᱧᱟ, ᱱᱩᱭ ᱫᱚᱯᱮ ᱡᱟᱦᱟᱸ ᱪᱤᱠᱟᱹᱭᱮ ᱜᱮ᱾ ᱟᱪᱪᱷᱟ᱾ ᱟᱞᱮ ᱫᱚ ᱫᱟᱭᱤᱛᱛᱚ ᱤᱧ ᱫᱚ ᱵᱟᱹᱧ ᱦᱟᱛᱟᱣᱟ᱾ ᱟᱪᱪᱷᱟ᱾ ᱱᱚᱝᱠᱟ ᱟᱹᱛᱩ ᱨᱮᱦᱚᱸ ᱟᱹᱰᱤ ᱵᱮᱵᱟᱹᱲᱤᱡ ᱨᱮᱠᱚᱨᱰ ᱠᱚ ᱢᱮᱱᱟᱜ ᱛᱟᱭᱟ ᱟᱨᱠᱤ᱾ ᱟᱪᱪᱷᱟ᱾ ᱟᱫᱚ ᱦᱚᱸᱜᱼᱚ ᱱᱚᱝᱠᱟ ᱟᱨᱠᱤ, ᱯᱨᱚᱛᱷᱚᱢ ᱛᱚ ᱢᱤᱫᱴᱮᱱ ᱢᱟᱱᱩᱥ ᱦᱩᱭᱩᱜ ᱦᱩᱭᱩᱜᱼᱟ, ᱮᱵᱚᱝ ᱱᱤᱛᱤ ᱥᱤᱠᱠᱷᱟ ᱥᱮ ᱢᱟᱱᱮ ᱩᱯᱚᱡᱩᱠᱛᱚ ᱥᱤᱠᱠᱷᱟ ᱛᱮ ᱢᱟᱱᱩᱥ ᱢᱟᱠᱚ, ᱱᱚᱣᱟ ᱜᱮ ᱱᱮᱦᱚᱨ ᱟᱵᱚᱨᱮᱱ ᱵᱟᱹᱵᱩ ᱠᱚ ᱢᱟᱹᱭ ᱠᱚ᱾ ᱚᱵᱚᱥᱥᱳᱭ᱾ ᱠᱟᱨᱚᱱ ᱩᱱᱠᱩᱣᱟᱜ ᱛᱤ ᱨᱮᱜᱮ ᱦᱟᱯᱮᱱ ᱫᱤᱱ ᱨᱮᱱᱟᱜ ᱱᱚᱣᱟ ᱫᱷᱩᱲᱤ ᱫᱷᱟᱹᱨᱛᱤ, ᱱᱚᱣᱟ ᱫᱤᱥᱚᱢ᱾ ᱟᱪᱪᱷᱟ, ᱟᱹᱰᱤ ᱟᱹᱰᱤ ᱥᱟᱨᱦᱟᱣ ᱜᱚᱝᱠᱮ᱾ ᱟᱨ ᱠᱟᱹᱴᱤᱡ ᱟᱢᱟᱜ ᱩᱯᱨᱩᱢ ᱡᱩᱫᱤ ᱢᱮᱱ ᱛᱟᱢ ᱠᱷᱟᱱ ᱠᱟᱹᱴᱤᱡ ᱪᱩᱞᱩᱝ᱾ ᱟᱪᱪᱷᱟ, ᱢᱟ, ᱤᱧ ᱫᱚ ᱦᱟᱸᱜ ᱢᱚᱦᱟᱫᱮᱵ ᱴᱩᱰᱩ, ᱯᱩᱨᱵᱚ ᱵᱚᱨᱫᱷᱚᱢᱟᱱ ᱢᱮᱢᱟᱨᱤ ᱢᱩᱞᱩᱠ ᱨᱮᱱ ᱢᱩᱞᱩᱠ ᱯᱟᱨᱜᱟᱱᱟ ᱦᱚᱸ, ᱥᱟᱶ ᱥᱟᱶᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱦᱚᱸ ᱢᱤᱫᱴᱮᱱ ᱠᱟᱹᱢᱤᱭᱟᱹ ᱠᱟᱹᱱᱟᱹᱧ᱾ ᱟᱪᱪᱷᱟ᱾ ᱯᱨᱟᱠᱛᱚᱱ ᱯᱨᱮᱥᱤᱰᱮᱱᱴ ᱠᱟᱹᱱᱟᱹᱧ, ᱵᱚᱨᱫᱷᱚᱢᱟᱱ ᱡᱮᱞᱟ, ᱯᱩᱨᱵᱚ ᱵᱚᱨᱫᱷᱚᱢᱟᱱ᱾ ᱟᱨ ᱱᱚᱝᱠᱟ ᱥᱟᱱᱟᱢ ᱠᱟᱹᱢᱤ ᱨᱮᱜᱮ ᱛᱟᱦᱮᱱ ᱦᱩᱭᱩᱜ ᱜᱮᱭᱟ᱾ ᱟᱪᱪᱷᱟ, ᱦᱮᱸ ᱫᱟᱫᱟ, ᱟᱹᱰᱤ ᱟᱹᱰᱤ ᱥᱟᱨᱦᱟᱣ᱾ ᱢᱟ, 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 ᱟᱭᱢᱟ ᱥᱟᱨᱦᱟᱣ᱾ ᱢᱟ, ᱡᱚᱦᱟᱨ ᱜᱮ᱾ ᱢᱤᱰᱤᱭᱟ ᱵᱟᱹᱵᱩ, ᱟᱹᱰᱤ ᱟᱹᱰᱤ ᱥᱟᱨᱦᱟᱣ ᱜᱮ᱾ ᱟᱨ ᱱᱚᱝᱠᱟ ᱜᱮ ᱯᱨᱚᱪᱟᱨ ᱯᱨᱚᱥᱟᱨ ᱛᱟᱵᱚᱱ ᱢᱮ, ᱟᱯᱮ ᱠᱚ ᱛᱟᱞᱟᱛᱮ ᱫᱮᱥ ᱫᱩᱱᱤᱭᱟᱹ ᱦᱚᱲ ᱟᱞᱮ ᱠᱚᱣᱟᱜ ᱠᱟᱛᱷᱟ ᱠᱚ ᱟᱸᱡᱚᱢᱟ, ᱱᱚᱣᱟ ᱫᱚ ᱟᱹᱰᱤ ᱜᱚᱨᱚᱵᱽ ᱨᱮᱱᱟᱜ᱾ ᱵᱮᱥ, ᱵᱮᱥ, ᱥᱟᱱᱟᱢ ᱠᱚ ᱱᱟᱯᱟᱭ ᱛᱟᱦᱮᱱ ᱛᱟᱵᱚᱱᱟ, ᱢᱟ ᱡᱚᱦᱟᱨ ᱜᱮ᱾ ᱦᱮᱸ, ᱡᱚᱦᱟᱨ, ᱡᱚᱦᱟᱨ, ᱴᱷᱤᱠ᱾ ᱟᱪᱪᱷᱟ, ᱡᱚᱦᱟᱨ ᱜᱮ, ᱥᱚᱢᱚᱨᱮᱥ ᱫᱟ᱾ ᱦᱮᱸ, ᱡᱚᱦᱟᱨ᱾ ᱟᱪᱪᱷᱟ ᱜᱚᱢᱠᱮ, ᱛᱮᱦᱮᱧ ᱱᱚᱝᱠᱟ ᱵᱟᱰᱟᱭᱚᱜ ᱠᱟᱱᱟ ᱡᱮ ᱯᱩᱨᱵᱚ ᱵᱚᱨᱫᱷᱚᱢᱟᱱ ᱜᱟᱝᱯᱩᱨ ᱡᱟᱦᱟᱸ ᱡᱷᱟᱯᱟᱱᱛᱚᱞᱟ ᱨᱮ ᱡᱟᱦᱟᱸ ᱦᱟᱦᱟᱲᱟ ᱢᱤᱫ ᱱᱤᱥᱝᱥᱚ ᱦᱚᱛᱛᱟ ᱦᱩᱭ ᱞᱮᱱ ᱫᱚ, ᱯᱨᱤᱭᱟᱝᱠᱟ ᱦᱟᱸᱥᱫᱟ, ᱩᱱᱤ ᱡᱟᱦᱟᱸᱭ ᱜᱚᱡ ᱞᱮᱫᱮᱭᱟᱭ ᱥᱮ ᱦᱚᱛᱛᱟᱠᱟᱨᱤ ᱱᱚᱝᱠᱟ ᱥᱟᱵ ᱟᱠᱟᱱᱟᱭ, ᱱᱚᱝᱠᱟ ᱵᱟᱰᱟᱭᱚᱜ ᱠᱟᱱᱟ᱾ ᱟᱨ ᱱᱤᱭᱟᱹ ᱤᱫᱤ ᱠᱟᱛᱮ ᱡᱩᱫᱤ ᱢᱮᱱᱮᱫ ᱠᱷᱟᱱ᱾ ᱦᱮᱸ, ᱢᱟ ᱱᱚᱣᱟ ᱤᱫᱤ ᱠᱟᱛᱮ ᱪᱮᱫ ᱵᱟᱰᱟᱭ ᱥᱟᱱᱟᱭᱮᱫ ᱢᱮᱭᱟ, ᱞᱟᱹᱭ ᱢᱮ᱾ ᱢᱟᱱᱮ ᱚᱠᱟ ᱞᱮᱠᱟ ᱱᱩᱱ ᱫᱤᱱ, ᱢᱟᱱᱮ ᱱᱩᱱᱟᱹᱜ ᱫᱤᱱ ᱦᱩᱭᱩᱜ ᱠᱟᱱᱟ, 10 ᱫᱤᱱ ᱯᱚᱨ ᱱᱩᱭ ᱫᱳᱥᱤ ᱥᱟᱵ ᱧᱟᱢ ᱱᱟᱭ, ᱢᱟᱱᱮ ᱚᱠᱟ ᱠᱟᱨᱚᱱ ᱛᱮ ᱱᱩᱭ ᱦᱚᱛᱛᱟ ᱠᱚᱨᱟᱣ ᱞᱮᱫᱟᱭ, ᱱᱤᱭᱟᱹ ᱤᱫᱤ ᱠᱟᱛᱮ ᱡᱩᱫᱤ ᱢᱮᱱ ᱠᱷᱟᱱᱮᱢ᱾ ᱟᱪᱪᱷᱟ, ᱱᱩᱭ ᱡᱟᱦᱟᱸ ᱢᱟᱨᱰᱟᱨ ᱠᱟᱱᱟ, ᱚᱠᱚᱭ ᱢᱟᱨᱰᱟᱨ ᱠᱟᱫᱮᱭᱟ, ᱱᱤᱭᱟᱹ ᱫᱚ ᱠᱤᱱᱛᱩ ᱱᱤᱛ ᱫᱷᱟᱹᱵᱤᱡ ᱟᱹᱣᱨᱤ ᱯᱨᱩᱯᱷᱚᱜᱼᱟ, ᱦᱳᱭ᱾ ᱟᱪᱪᱷᱟ, ᱟᱪᱪᱷᱟ᱾ ᱟᱹᱣᱨᱤ ᱯᱨᱩᱯᱷᱚᱜᱼᱟ᱾ ᱛᱚ ᱟᱪᱪᱷᱟ᱾ ᱠᱷᱩᱱᱤ ᱚᱠᱚᱭ ᱠᱟᱱᱟᱭ, ᱚᱱᱟ ᱫᱚ ᱠᱤᱱᱛᱩ ᱱᱤᱛ ᱜᱮ ᱵᱟᱝ ᱞᱟᱹᱭ ᱜᱟᱱᱚᱜ ᱠᱟᱱᱟ᱾ ᱟᱪᱪᱷᱟ᱾ ᱛᱚᱵᱮ ᱢᱤᱫᱴᱮᱱ ᱚᱵᱷᱤᱡᱩᱠᱛᱚᱭ ᱜᱨᱮᱯᱛᱟᱨ ᱠᱟᱱᱟ᱾ ᱟᱪᱪᱷᱟ᱾ ᱯᱩᱞᱤᱥ ᱡᱟᱦᱟᱸᱭ ᱠᱚ ᱥᱚᱱᱫᱮᱦᱚᱭ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱚᱡᱚᱭ ᱴᱩᱰᱩ᱾ ᱦᱮᱸ, ᱦᱮᱸ, ᱴᱷᱤᱠ᱾ ᱱᱩᱭ ᱠᱚ ᱥᱚᱱᱫᱮᱦᱚᱣᱟᱭ ᱠᱟᱱᱟ ᱮᱵᱚᱝ ᱱᱩᱭᱟᱜ ᱯᱨᱟᱛᱷᱚᱢᱤᱠ ᱛᱚᱫᱚᱱᱛᱚ ᱠᱚᱨᱮ ᱱᱩᱭᱟᱜ ᱧᱩᱛᱩᱢ ᱠᱚ ᱨᱟᱠᱟᱵ ᱟᱠᱟᱫᱟ᱾ ᱟᱪᱪᱷᱟ᱾ ᱟᱨ ᱛᱮᱦᱮᱧ ᱩᱱᱤ ᱥᱟᱵ ᱦᱚᱸᱠᱚ ᱥᱟᱵ ᱟᱹᱜᱩ ᱟᱠᱟᱫᱮᱭᱟ᱾ ᱟᱪᱪᱷᱟ᱾ SIT ᱜᱚᱴᱷᱚᱱ ᱠᱟᱛᱮ ᱯᱟᱸᱥᱠᱩᱲᱟ ᱚᱱᱛᱮ ᱠᱷᱚᱱ, ᱢᱮᱫᱽᱱᱤᱯᱩᱨ ᱚᱱᱛᱮ ᱠᱷᱚᱱ ᱠᱚ ᱥᱟᱵ ᱟᱹᱜᱩ ᱟᱠᱟᱫᱮᱭᱟ᱾ ᱟᱪᱪᱷᱟ᱾ ᱟᱫᱚ ᱩᱱᱤ ᱡᱮᱦᱮᱛᱩ ᱱᱤᱛ ᱱᱤᱛ ᱜᱮᱠᱚ ᱥᱟᱵ ᱟᱹᱜᱩ ᱟᱠᱟᱫᱮᱭᱟ, ᱱᱩᱭ ᱠᱟᱱᱟᱭ ᱥᱮ ᱵᱟᱝ ᱠᱟᱱᱟᱭ, ᱠᱚᱨᱟᱣ ᱠᱟᱫᱟᱭ ᱥᱮ ᱵᱟᱭ ᱠᱚᱨᱟᱣ ᱠᱟᱫᱟᱭ, ᱱᱚᱣᱟ ᱛᱚ ᱦᱟᱸᱜ ᱠᱳᱨᱴ ᱮ ᱢᱮᱱᱟ ᱟᱨ ᱯᱩᱞᱤᱥ ᱠᱚ ᱢᱮᱱᱟ᱾ ᱛᱚᱫᱚᱱᱛᱚ ᱥᱟᱯᱮᱠᱠᱷᱮ ᱱᱤᱛ ᱫᱚ ᱠᱷᱟᱡ᱾ ᱛᱚᱫᱚᱱᱛᱚ ᱥᱟᱯᱮᱠᱠᱷᱚ᱾ ᱛᱚᱵᱮ ᱡᱩᱫᱤ ᱡᱟᱦᱟᱸ ᱢᱟᱨᱰᱟᱨ ᱦᱩᱭ ᱠᱟᱱᱟ, ᱚᱱᱟ ᱢᱟᱨᱰᱟᱨ ᱡᱟᱦᱟᱸᱭ ᱜᱮᱭ ᱠᱚᱨᱟᱣ ᱠᱟᱜ, ᱚᱱᱟ ᱢᱟᱨᱰᱟᱨ ᱨᱮᱱᱟᱜ ᱢᱳᱴᱤᱵᱷ ᱪᱮᱫ ᱛᱟᱦᱮᱸ ᱠᱟᱱᱟ, ᱱᱤᱛ ᱦᱚᱸ ᱠᱤᱱᱛᱩ ᱟᱹᱣᱨᱤ ᱯᱷᱩᱴᱮᱞ ᱦᱤᱡᱩᱜᱼᱟ᱾ ᱪᱮᱫ ᱠᱷᱟᱹᱛᱤᱨ ᱮ ᱢᱟᱨᱰᱟᱨ ᱦᱚᱪᱚᱭᱮᱱᱟ, ᱟᱹᱣᱨᱤ ᱯᱷᱩᱴᱮᱞ ᱦᱤᱡᱩᱜᱼᱟ᱾ ᱟᱪᱪᱷᱟ᱾ ᱦᱮᱸ, ᱱᱚᱜᱼᱚ ᱱᱟ ᱦᱩᱭᱩᱜ ᱠᱟᱱᱟ ᱵᱤᱥᱚᱭ᱾ ᱱᱤᱛ ᱫᱷᱟᱹᱵᱤᱡ ᱦᱚᱸ ᱟᱹᱣᱨᱤ ᱯᱨᱚᱠᱟᱥᱚᱜᱼᱟ᱾ ᱱᱤᱛᱚᱝ ᱫᱷᱤᱨᱮ ᱫᱷᱤᱨᱮ ᱡᱚᱛᱚ ᱤᱱᱴᱟᱨᱳᱜᱮᱥᱚᱱ ᱦᱩᱭᱩᱜᱼᱟ, ᱫᱷᱤᱨᱮ ᱫᱷᱤᱨᱮ ᱩᱱᱤᱭᱟᱜ ᱡᱮᱨᱟ ᱦᱩᱭᱩᱜᱼᱟ, ᱛᱟᱨᱯᱚᱨᱮ ᱱᱩᱭ ᱚᱵᱷᱤᱡᱩᱠᱛᱚ ᱴᱷᱮᱱ ᱠᱷᱚᱱ ᱠᱟᱛᱷᱟ ᱟᱹᱫᱟᱹᱭ ᱠᱟᱛᱮ ᱡᱩᱫᱤ ᱡᱟᱦᱟᱱᱟᱜ ᱛᱚᱛᱛᱷᱚ ᱧᱟᱢᱚᱜ ᱠᱷᱟᱱ, ᱛᱚᱠᱷᱚᱱ ᱵᱩᱡᱩᱜᱼᱟ᱾ ᱦᱮᱸ ᱛᱚ, ᱱᱤᱛᱚᱝ ᱫᱚ ᱢᱟᱱᱮ, ᱱᱤᱛᱚᱝ ᱫᱚ ᱚᱵᱷᱤᱡᱩᱠᱛᱚ ᱨᱮ ᱢᱮᱱᱟᱭᱟ, ᱮᱠᱷᱚᱱ ᱫᱳᱥᱤ ᱥᱟᱵᱵᱚᱥᱛᱚ ᱟᱭ ᱫᱚ ᱠᱳᱨᱴ ᱨᱮ ᱠᱷᱟᱱ ᱚᱱᱟ ᱫᱚ, ᱦᱮᱸ ᱥᱮ? ᱦᱮᱸ, ᱱᱤᱛᱚᱝ ᱫᱚ ᱚᱵᱷᱤᱡᱩᱠ ᱨᱮ ᱡᱮᱦᱮᱛᱩ ᱚᱵᱷᱤᱡᱩᱠᱛᱚ ᱮᱭ ᱠᱟᱨᱚᱱᱮ ᱡᱮ ᱠᱤᱪᱷᱩ ᱯᱨᱚᱥᱱᱚ ᱨᱮᱱᱟᱜ ᱩᱛᱛᱚᱨ ᱯᱩᱞᱤᱥ ᱴᱷᱮᱱ ᱵᱟᱹᱱᱩᱜᱼᱟ᱾ ᱟᱪᱪᱷᱟ, ᱥᱳᱥᱟᱞ ᱢᱤᱰᱤᱭᱟ ᱨᱮ ᱫᱤᱥᱟᱹᱜ ᱠᱟᱱᱟ ᱱᱩᱭ ᱚᱡᱚᱭ ᱴᱩᱰᱩ ᱧᱩᱛᱩᱢ ᱛᱮ, ᱚᱡᱚᱭ ᱴᱩᱰᱩ ᱱᱚᱝᱠᱟ ᱜᱚᱡ ᱠᱟᱫᱮᱭᱟ ᱥᱮ ᱪᱮᱫ ᱱᱚᱝᱠᱟ ᱵᱟᱰᱟᱭᱚᱜ ᱠᱟᱱᱟ, ᱚᱱᱟ ᱤᱫᱤ ᱠᱟᱛᱮ ᱜᱮ ᱱᱤᱭᱟᱹ ᱨᱚᱲ ᱫᱤᱧ ᱤᱫᱤᱭᱮᱫᱟ᱾ ᱟᱨ ᱡᱩᱫᱤᱭᱳ ᱱᱤᱭᱟᱹ ᱴᱷᱤᱠ ᱠᱟᱛᱷᱟ ᱠᱟᱱᱟ, ᱥᱳᱥᱟᱞ ᱢᱤᱰᱤᱭᱟ ᱪᱮᱛᱟᱱ ᱨᱮ ᱦᱟᱯᱮᱧ ᱞᱟᱹᱭ ᱞᱮᱜᱮ, ᱥᱳᱥᱟᱞ ᱢᱤᱰᱤᱭᱟ ᱫᱚ ᱠᱤᱱᱛᱩ ᱴᱨᱟᱭᱟᱞ ᱨᱮ, ᱠᱳᱨᱴ ᱵᱤᱪᱟᱹᱨ ᱨᱮ ᱟᱨᱜᱩᱢᱮᱱᱴ ᱨᱮ ᱵᱟᱝ ᱦᱤᱡᱩᱜᱼᱟ, ᱦᱳᱭ ᱥᱮ? ᱴᱷᱤᱠ, ᱴᱷᱤᱠ᱾ ᱥᱳᱥᱟᱞ ᱢᱤᱰᱤᱭᱟ ᱨᱮᱱᱟᱜ ᱠᱟᱛᱷᱟ ᱫᱚ ᱵᱟᱝ ᱞᱟᱹᱭ ᱜᱮ ᱵᱷᱟᱜᱮᱭᱟ, ᱠᱟᱨᱚᱱ ᱥᱳᱥᱟᱞ ᱢᱤᱰᱤᱭᱟ ᱫᱚ ᱡᱟᱦᱟᱸᱭ ᱵᱤᱱᱟᱹ ᱠᱟᱨᱚᱱ ᱛᱮ ᱵᱟᱝ ᱵᱟᱲᱟᱭ ᱛᱮ ᱱᱟᱱᱟ ᱵᱷᱟᱵᱮ ᱠᱟᱛᱷᱟ ᱠᱚ ᱪᱷᱩᱲᱭᱟᱹᱣᱟ᱾ ᱱᱤᱛᱚᱜ ᱩᱱᱤ ᱫᱚ ᱱᱤᱛᱚᱜ ᱚᱵᱷᱤᱡᱩᱠᱛᱚ ᱢᱮᱱ ᱜᱮ ᱵᱮᱴᱟᱨᱟ᱾ ᱟᱪᱪᱷᱟ᱾ ᱚᱵᱷᱤᱡᱳᱜᱽ ᱠᱟᱱᱟ, ᱚᱵᱷᱤᱡᱳᱜᱽ ᱢᱮᱱᱟᱜᱼᱟ, ᱯᱩᱞᱤᱥᱟᱜ ᱦᱚᱸ ᱢᱮᱱᱟᱜᱼᱟ, ᱟᱨ ᱠᱤᱪᱷᱩ ᱦᱚᱲᱟᱜ ᱦᱚᱸ ᱢᱮᱱᱟᱜᱼᱟ, ᱚᱱᱟ ᱦᱚᱛᱮᱡ ᱛᱮ ᱩᱱᱤ ᱫᱚ ᱚᱵᱷᱤᱡᱩᱠᱛᱚ ᱠᱟᱱᱟᱭ᱾ ᱡᱩᱫᱤ ᱫᱳᱥᱤ ᱥᱟᱵᱵᱚᱥᱛᱚᱜ ᱠᱷᱟᱡ ᱱᱩᱭᱟᱜ ᱡᱮᱢᱚᱱ ᱠᱚᱴᱷᱳᱨ ᱥᱟᱥᱛᱤ ᱦᱩᱭᱩᱜᱼᱟ, ᱚᱱᱠᱟ ᱡᱮᱢᱚᱱ ᱠᱚ ᱯᱟᱸᱡᱟᱭᱟ, ᱟᱵᱚ ᱦᱚᱸᱵᱚᱱ ᱯᱟᱸᱡᱟᱭᱟ, ᱠᱟᱨᱚᱱ ᱚᱱᱟ ᱞᱟᱹᱜᱤᱫ ᱜᱮᱛᱚ ᱵᱚᱱ ᱟᱱᱫᱳᱞᱚᱱ ᱠᱟᱫᱟ᱾ ᱡᱟᱦᱟᱸᱭ ᱠᱟᱱ ᱜᱮ ᱫᱳᱥᱤ, ᱚᱵᱚᱥᱥᱳᱭ᱾ ᱩᱱᱤ ᱫᱚ ᱠᱚᱴᱷᱳᱨ ᱥᱟᱥᱛᱤ ᱧᱟᱢᱟᱭ, ᱦᱩᱭᱩᱜ ᱛᱟᱭᱟ ᱱᱚᱣᱟ᱾ ᱴᱷᱤᱠ᱾ ᱟᱪᱪᱷᱟ, ᱱᱚᱜᱼᱚᱭ ᱥᱚᱢᱟᱡᱽ ᱨᱮ ᱱᱚᱝᱠᱟᱱᱟᱜ ᱦᱟᱦᱟᱲᱟ ᱜᱷᱚᱴᱚᱱᱟ ᱡᱩᱫᱤ ᱜᱷᱚᱴᱟᱣ ᱠᱟᱱ ᱠᱷᱟᱱ, ᱡᱩᱫᱤ ᱚᱡᱚᱭ ᱴᱩᱰᱩ ᱜᱮ ᱡᱚᱲᱤᱛᱚ ᱢᱮᱱᱟᱭ ᱠᱷᱟᱱ, ᱱᱤᱭᱟᱹ ᱫᱚ ᱥᱚᱢᱚᱨᱛᱷᱚᱱ ᱡᱳᱜᱽᱜᱚ ᱵᱟᱝ ᱠᱟᱱᱟ᱾ ᱢᱟᱱᱮ ᱠᱷᱩᱱᱤ ᱫᱚ ᱠᱷᱩᱱᱤ ᱠᱟᱱ ᱜᱮᱭᱟᱭ, ᱱᱤᱭᱟᱹ ᱫᱚ ᱢᱟᱱᱮ ᱠᱚᱴᱳᱨ ᱠᱷᱚᱱ ᱠᱚᱴᱳᱨᱛᱚᱢᱚ ᱥᱟᱥᱛᱤ ᱦᱩᱭ ᱫᱚᱨᱠᱟᱨ ᱵᱟ ᱦᱩᱭᱩᱜᱼᱟ᱾ ᱟᱨ ᱦᱟᱯᱮᱱ ᱫᱤᱱ ᱨᱮ ᱟᱵᱚ ᱥᱚᱢᱟᱡᱽ ᱨᱮᱱ ᱢᱟᱹᱭ ᱵᱟᱹᱵᱩ ᱛᱟᱠᱚ, ᱱᱟᱣᱟ ᱡᱩᱣᱟᱹᱱ ᱢᱟᱹᱭ ᱵᱟᱹᱵᱩ ᱛᱟᱠᱚ ᱥᱟᱸᱫᱮᱥ ᱪᱮᱫ ᱮᱢ ᱮᱢᱟ ᱠᱚᱣᱟ ᱱᱚᱝᱠᱟᱱᱟᱜ ᱠᱟᱹᱢᱤ ᱨᱮ ᱡᱟᱛᱮ ᱵᱟᱠᱚ ᱟᱬᱜᱚᱱ ᱢᱟ, ᱢᱤᱫᱴᱮᱱ ᱫᱤᱥ ᱦᱩᱫᱤᱥ ᱡᱩᱫᱤᱢ ᱮᱢ ᱛᱟᱵᱚᱱ ᱠᱷᱟᱱ? ᱵᱟᱝ, ᱱᱚᱝᱠᱟᱱᱟᱜ ᱠᱟᱹᱢᱤ ᱵᱚᱞᱛᱮ ᱪᱮᱫ? ᱱᱚᱣᱟ ᱡᱟᱦᱟᱸ ᱢᱟᱨᱰᱟᱨ ᱦᱩᱭ ᱠᱟᱱᱟ, ᱱᱚᱣᱟ ᱦᱚᱲᱮ ᱢᱟᱨᱰᱟᱨ ᱠᱟᱫᱟ ᱥᱮ ᱫᱤᱠᱩᱭ ᱢᱟᱨᱰᱟᱨ ᱠᱟᱫᱟ, ᱥᱮ ᱦᱚᱲ ᱢᱟᱨᱰᱟᱨ ᱨᱮᱠᱚ ᱜᱚᱲᱚ ᱠᱟᱫᱮᱭᱟ ᱫᱤᱠᱩ ᱥᱮ ᱪᱷᱟᱹᱛᱤᱠ ᱥᱮ ᱥᱚᱲᱚᱡᱚᱱᱛᱨᱚ ᱠᱟᱱᱟ, ᱪᱮᱫ ᱠᱟᱱᱟ ᱚᱱᱟ ᱫᱚ ᱦᱟᱸᱜ ᱵᱩᱡᱷᱟᱹᱜᱼᱟ᱾ ᱟᱯᱟᱛᱚᱛᱚ ᱢᱤᱫᱴᱮᱱ ᱯᱩᱞᱤᱥ ᱪᱟᱯ ᱮᱢ ᱦᱩᱭ ᱠᱟᱱᱟ ᱡᱮ ᱯᱨᱟᱛᱷᱚᱢᱤᱠ ᱛᱚᱫᱚᱱᱛᱚ ᱨᱮ ᱡᱟᱦᱟᱸᱭ ᱡᱟᱦᱟᱸᱭ ᱥᱚᱱᱫᱮᱦᱚ ᱵᱷᱟᱡᱚᱱ ᱢᱮᱱᱟᱜ ᱠᱚᱣᱟ, ᱥᱚᱱᱫᱮᱦᱚ ᱡᱩᱠᱛᱚ ᱦᱚᱲ ᱫᱚ ᱚᱵᱚᱥᱥᱳᱭ ᱜᱮ ᱮᱨᱮᱥᱴ ᱠᱚ ᱦᱩᱭᱩᱜᱼᱟ᱾ ᱮᱨᱮᱥᱴ ᱠᱟᱛᱮ ᱩᱱᱠᱩ ᱴᱷᱮᱱ ᱠᱷᱚᱱ ᱠᱟᱛᱷᱟ ᱵᱟᱰᱟᱭ ᱯᱚᱨ ᱡᱮᱢᱚᱱ ᱡᱮᱢᱚᱱ ᱯᱩᱞᱤᱥ ᱠᱚ ᱯᱨᱚᱢᱟᱱ ᱠᱚ ᱧᱟᱢᱟ, ᱥᱮᱭ ᱵᱷᱟᱵᱮ ᱠᱚ ᱠᱟᱹᱢᱤᱭᱟ ᱟᱨ ᱟᱫᱟᱞᱚᱛ ᱦᱚᱸ ᱥᱮᱭ ᱵᱷᱟᱵᱮᱭ ᱠᱟᱹᱢᱤᱭᱟ᱾ ᱤᱧ ᱫᱚ ᱠᱟᱹᱴᱤᱡ ᱟᱢ ᱡᱟᱦᱟᱸᱢ ᱞᱟᱹᱭ ᱠᱮᱫ ᱛᱟᱵᱚᱱᱟ ᱥᱚᱢᱟᱡᱽ ᱨᱮᱦᱚᱸ ᱪᱮᱫ ᱵᱟᱨᱛᱟ ᱵᱚᱱ ᱮᱢᱟ ᱠᱚᱣᱟ, ᱱᱚᱰᱮ ᱵᱟᱨᱭᱟ ᱵᱟᱨᱛᱟ ᱮᱢ ᱦᱩᱭᱩᱜᱼᱟ᱾ ᱮᱠ ᱛᱚ ᱢᱤᱫᱴᱮᱱ ᱡᱟᱦᱟᱸᱭ ᱢᱟᱨᱰᱟᱨ ᱦᱚᱪᱚ ᱟᱠᱟᱱᱟ, ᱩᱱᱤ ᱤᱫᱤ ᱠᱟᱛᱮ, ᱟᱨ ᱢᱤᱫᱴᱮᱱ ᱫᱚ ᱢᱟᱨᱰᱟᱨ ᱪᱮᱫᱟᱜ ᱦᱩᱭᱱᱟ, ᱪᱮᱫᱟᱜ ᱱᱚᱝᱠᱟᱱᱟᱜ ᱢᱟᱨᱰᱟᱨ, ᱱᱚᱣᱟ ᱨᱮ ᱟᱵᱚ ᱪᱮᱫ ᱥᱚᱢᱟᱡᱽ ᱨᱮᱱ ᱦᱚᱲ ᱪᱮᱫ ᱞᱮᱠᱟᱛᱮ ᱵᱚᱱ ᱵᱟᱧᱪᱟᱜᱼᱟ, ᱪᱮᱫ ᱠᱚᱨᱚᱱᱤᱭᱚ, ᱵᱤᱥᱮᱥ ᱠᱚᱨᱮ ᱛᱤᱨᱞᱟᱹ ᱠᱚ ᱪᱮᱫ ᱠᱚᱨᱚᱱᱤᱭᱚ ᱩᱱᱠᱩᱣᱟᱜ᱾ ᱛᱚ ᱱᱤᱭᱟᱹ ᱨᱮ ᱧᱮᱞᱚᱜ ᱠᱟᱱᱟ ᱡᱮ ᱛᱤᱨᱞᱟᱹ ᱡᱟᱦᱟᱸᱭ ᱢᱟᱨᱰᱟᱨ ᱦᱚᱪᱚ ᱠᱟᱱᱟᱭ, ᱩᱱᱤ ᱵᱮᱝᱜᱟᱞᱳᱨ ᱨᱮᱭ ᱛᱟᱦᱮᱱ ᱠᱟᱱ ᱛᱟᱦᱮᱸᱫ᱾ ᱟᱪᱪᱷᱟ᱾ ᱵᱮᱝᱜᱟᱞᱳᱨ ᱨᱮ ᱱᱚᱰᱮ ᱵᱚᱨᱫᱷᱚᱢᱟᱱ ᱢᱮᱰᱤᱠᱮᱞ, ᱥᱚᱨᱤ, ᱵᱚᱨᱫᱷᱚᱢᱟᱱ ᱤᱭᱩᱱᱤᱵᱷᱟᱨᱥᱤᱴᱤ ᱨᱮᱦᱚᱸ ᱪᱷᱟᱛᱨᱤ ᱛᱟᱦᱮᱸ ᱠᱟᱱᱟᱭ, ᱫᱩᱨ ᱥᱤᱠᱠᱷᱟ ᱵᱤᱵᱷᱟᱜᱽ ᱨᱮ, ᱥᱱᱟᱛᱚᱠ ᱥᱛᱚᱨ ᱨᱮ᱾ ᱟᱫᱚ ᱱᱩᱭ ᱱᱤᱛᱚᱜ ᱫᱷᱟᱹᱵᱤᱡ ᱡᱟ ᱨᱤᱯᱳᱨᱴ, ᱟᱱᱚᱛᱷᱮᱱᱴᱤᱠᱮᱴ ᱨᱤᱯᱳᱨᱴ ᱱᱚᱣᱟ ᱫᱚ ᱱᱤᱛ ᱫᱷᱟᱹᱵᱤᱡ, ᱫᱩᱞᱟᱹᱲ ᱵᱮᱯᱟᱨ ᱢᱤᱫᱴᱟᱝ ᱦᱤᱡᱩᱜ ᱠᱟᱱᱟ ᱠᱟᱛᱷᱟ, ᱫᱩᱞᱟᱹᱲ ᱫᱩᱯᱩᱞᱟᱹᱲ ᱡᱚᱲᱟᱣ ᱨᱮᱱᱟᱜ ᱠᱟᱛᱷᱟ ᱦᱤᱡᱩᱜ ᱠᱟᱱᱟ᱾ ᱡᱮᱦᱮᱛᱩ ᱛᱚᱫᱚᱱᱛᱚ ᱥᱟᱯᱮᱠᱠᱷᱚ ᱵᱤᱥᱚᱭ ᱠᱟᱱ ᱜᱮᱭᱟ ᱱᱤᱭᱟᱹ ᱛᱚ, ᱛᱚᱵᱩ ᱤᱧ ᱱᱚᱣᱟᱧ ᱢᱮᱱᱟ, ᱫᱩᱞᱟᱹᱲ ᱫᱩᱯᱩᱞᱟᱹᱲ ᱦᱚᱸ ᱡᱩᱫᱤ ᱦᱩᱭᱩᱜᱼᱟ, ᱛᱟᱦᱚᱞᱮ ᱚᱱᱛᱚᱛᱚ ᱦᱚᱲ ᱩᱨᱩᱢ ᱠᱟᱛᱮ ᱫᱩᱞᱟᱹᱲ ᱫᱩᱯᱩᱞᱟᱹᱲ ᱩᱪᱤᱛ ᱠᱟᱱᱟ᱾ ᱵᱤᱥᱮᱥ ᱠᱚᱨᱮ ᱵᱷᱟᱜᱮ ᱴᱷᱤᱠ ᱵᱟᱝ ᱯᱨᱚᱛᱤᱥᱴᱷᱤᱛᱚ ᱠᱟᱛᱮ, ᱵᱷᱟᱜᱮ ᱴᱷᱤᱠ ᱵᱟᱝ ᱵᱩᱡᱽ ᱠᱟᱛᱮ, ᱵᱟᱝ ᱩᱯᱨᱩᱢ ᱠᱟᱛᱮ, ᱩᱱᱤ ᱥᱚᱢᱯᱚᱨᱠᱮ ᱵᱷᱟᱜᱮ ᱧᱚᱜ ᱵᱟᱝ ᱵᱟᱲᱟᱭ ᱠᱟᱛᱮ ᱫᱚᱢᱮ ᱵᱮᱥᱤ ᱤᱱᱴᱟᱨᱱᱟᱞ ᱜᱟᱛᱮ ᱫᱚ ᱵᱟᱝ ᱩᱪᱤᱛᱚᱜ ᱠᱟᱱᱟ᱾ ᱴᱷᱤᱠ᱾ ᱦᱮᱸ, ᱟᱨ ᱚᱞᱚᱜ ᱯᱟᱲᱦᱟᱜ ᱥᱮᱬᱟ ᱠᱷᱩᱵ ᱡᱚᱨᱩᱨᱤ ᱠᱟᱱᱟ ᱥᱚᱢᱟᱡᱽ ᱨᱮ᱾ ᱴᱷᱤᱠ᱾ ᱚᱞᱚᱜ ᱯᱟᱲᱦᱟᱜ ᱥᱮᱬᱟ ᱞᱮᱠᱷᱟᱱ ᱜᱮ ᱡᱟᱵᱚᱛᱤᱭᱚ ᱥᱚᱢᱚᱥᱥᱟ ᱨᱮᱱᱟᱜ ᱥᱚᱢᱟᱫᱷᱟᱱ ᱚᱞᱚᱜ ᱯᱟᱲᱦᱟᱜ ᱨᱮᱜᱮ ᱢᱮᱱᱟᱜᱼᱟ᱾ ᱚᱠᱚᱭᱤᱧ ᱠᱩᱥᱤᱭᱟᱭᱟ, ᱚᱠᱚᱭ ᱵᱟᱹᱧ ᱠᱩᱥᱤᱭᱟᱭᱟ, ᱚᱠᱚᱭ ᱥᱟᱛᱮ ᱤᱧ ᱜᱟᱛᱮᱜᱼᱟ, ᱵᱟᱹᱧ ᱜᱟᱛᱮᱜᱼᱟ, ᱟᱭᱳ ᱵᱟᱵᱟ ᱥᱟᱛᱮ ᱛᱤᱱᱟᱹᱜ ᱴᱟ ᱥᱚᱢᱯᱚᱨᱠᱚᱧ ᱫᱚᱦᱚᱭᱟ, ᱜᱟᱛᱮ ᱠᱚᱲᱟ ᱥᱟᱛᱮ ᱛᱤᱱᱟᱹᱜ ᱴᱟᱧ ᱫᱚᱦᱚᱭᱟ, ᱟᱫᱮᱣ ᱟᱭᱳ ᱵᱟᱵᱟ ᱥᱟᱛᱮ ᱠᱷᱟᱹᱯᱟᱹᱨᱤ ᱠᱟᱛᱮ ᱜᱟᱛᱮ ᱥᱟᱛᱮᱧ ᱪᱟᱞᱟᱜᱼᱟ ᱥᱮ ᱵᱟᱝ, ᱟᱵᱟᱨ ᱟᱫᱮᱣ ᱟᱭᱳ ᱵᱟᱵᱟ ᱥᱟᱛᱮ ᱛᱟᱦᱮᱸ ᱞᱟᱹᱜᱤᱫ ᱛᱮ ᱜᱟᱛᱮ ᱥᱟᱛᱮᱧ ᱠᱷᱟᱹᱯᱟᱹᱨᱤᱜᱼᱟ ᱥᱮ ᱪᱮᱫ, ᱱᱚᱣᱟ ᱠᱚ ᱥᱚᱢᱚᱥᱛᱚ ᱠᱤᱪᱷᱩ ᱚᱞᱚᱜ ᱯᱟᱲᱦᱟᱜ ᱨᱮᱜᱮ ᱪᱩᱠᱩ ᱢᱮᱱᱟᱜᱼᱟ᱾ ᱟᱨ ᱥᱚᱢᱟᱡᱽ ᱠᱚᱨᱮ ᱦᱤᱡᱩᱜ ᱦᱩᱭᱩᱜᱼᱟ, ᱥᱟᱢᱟᱡᱤᱠ ᱡᱟᱦᱟᱸ ᱛᱤᱱᱟᱹᱜ ᱱᱚᱝᱠᱟ ᱮᱣᱟᱨᱱᱮᱥ ᱯᱨᱳᱜᱨᱟᱢ ᱠᱚ ᱦᱩᱭᱩᱜᱼᱟ, ᱚᱱᱟ ᱠᱚᱨᱮ ᱮᱴᱮᱱᱰ ᱦᱩᱭᱩᱜᱼᱟ᱾ ᱴᱷᱤᱠ᱾ ᱱᱚᱣᱟ ᱜᱮ ᱵᱟᱨᱛᱟ ᱟᱨᱠᱤ᱾ ᱟᱪᱪᱷᱟ, ᱛᱷᱚᱲᱟ ᱠᱟᱹᱴᱤᱡ ᱩᱯᱨᱩᱢ ᱡᱩᱫᱤ ᱢᱮᱱ ᱛᱟᱢ ᱠᱷᱟᱱ᱾ ᱦᱮᱸ, ᱩᱯᱨᱩᱢ ᱫᱚ ᱤᱧ ᱫᱚ ᱥᱟᱢᱟᱡᱤᱠ ᱠᱚᱨᱢᱤ ᱠᱟᱹᱱᱟᱹᱧ, ᱥᱚᱢᱚᱨᱮᱥ ᱦᱮᱢᱵᱨᱚᱢ᱾ ᱟᱪᱪᱷᱟ᱾ ᱥᱟᱢᱟᱡᱤᱠ ᱠᱚᱨᱢᱤ ᱦᱤᱥᱟᱹᱵ ᱛᱮᱜᱤᱧ ᱠᱟᱹᱢᱤ ᱠᱟᱱ ᱛᱟᱵᱚᱱᱟ ᱱᱤᱛᱚᱜ ᱵᱤᱵᱷᱤᱱᱱᱚ ᱡᱟᱭᱜᱟ ᱨᱮ᱾ ᱦᱳᱭ, ᱟᱫᱚ ᱱᱤᱛ ᱦᱚᱸ ᱮᱠᱷᱚᱱᱳ ᱟᱢᱟᱜ ᱪᱮᱱᱮᱞ, ᱟᱢ ᱡᱩᱫᱤ ᱱᱚᱣᱟᱢ ᱨᱮᱠᱚᱨᱰ ᱮᱫ ᱠᱷᱟᱱ, ᱱᱚᱣᱟᱧ ᱢᱮᱱᱟ ᱨᱮᱠᱚᱨᱰᱤᱝ ᱠᱚ ᱥᱚᱢᱚᱥᱛᱚ ᱠᱤᱪᱷᱩ ᱡᱩᱫᱤ ᱚᱛᱷᱮᱱᱴᱤᱠ ᱨᱮ ᱵᱮᱵᱚᱦᱟᱨᱚᱜ ᱢᱟ᱾ ᱟᱪᱪᱷᱟ᱾ ᱟᱨ ᱡᱟᱦᱟᱸ ᱛᱤᱱᱟᱹᱜ ᱨᱮᱠᱚᱨᱰ ᱠᱚᱢ ᱞᱟᱜᱟᱣᱟ, ᱚᱱᱟ ᱠᱚ ᱡᱚᱛᱚ ᱜᱮ ᱠᱟᱴ ᱠᱟᱛᱮ ᱮᱢᱚᱱ ᱟᱞᱚ ᱞᱟᱜᱟᱜ ᱢᱟ ᱡᱮ ᱚᱱᱟ ᱨᱮᱱᱟᱜ ᱢᱟᱱᱮ ᱵᱚᱫᱚᱞᱚᱜᱼᱟ᱾ ᱟᱪᱪᱷᱟ᱾ ᱚᱱᱠᱟ ᱫᱚ ᱵᱟᱝ᱾ ᱴᱷᱤᱠ᱾ ᱴᱷᱟᱢ ᱴᱷᱟᱢ ᱡᱟᱦᱟᱸ ᱯᱚᱨᱤᱥᱠᱟᱨ ᱢᱟᱱᱮ ᱚᱱᱟ ᱜᱮ ᱞᱟᱜᱟᱣ ᱦᱩᱭᱩᱜᱼᱟ᱾ ᱴᱷᱤᱠ᱾ ᱟᱨ ᱱᱤᱛ ᱦᱟᱹᱵᱤᱡ ᱦᱚᱸ ᱤᱧ ᱫᱚ ᱠᱤᱱᱛᱩ ᱚᱡᱚᱭ ᱴᱩᱰᱩ ᱡᱟᱦᱟᱸᱭ, ᱱᱤᱛ ᱫᱷᱟᱹᱵᱤᱡ ᱦᱚᱸ ᱩᱱᱤ ᱫᱚ ᱚᱵᱷᱤᱡᱩᱠᱛᱚ ᱢᱮᱱᱛᱮ ᱜᱤᱧ ᱢᱚᱱᱮᱭᱮ ᱠᱟᱱᱟ᱾ ᱟᱨ ᱱᱚᱣᱟ ᱡᱩᱫᱤ ᱯᱨᱩᱯᱷᱚᱜᱼᱟ, ᱛᱟᱦᱞᱮ ᱱᱤᱭᱟᱹ ᱦᱚᱸ ᱞᱟᱹᱭ ᱦᱩᱭᱩᱜ ᱠᱟᱱᱟ, ᱩᱱᱤᱭᱟᱜ ᱠᱚᱴᱷᱤᱱ ᱥᱟᱥᱛᱤ ᱵᱟ ᱠᱚᱴᱷᱳᱨ ᱥᱟᱥᱛᱤ, ᱡᱟᱦᱟᱸᱛᱮ ᱱᱚᱝᱠᱟ ᱥᱟᱱᱛᱟᱲ ᱥᱚᱢᱟᱡᱽ ᱨᱮ ᱟᱫᱚ ᱠᱳᱱᱳ ᱫᱤᱱ ᱱᱚᱝᱠᱟᱱᱟᱜ ᱫᱩᱨᱜᱷᱚᱴᱚᱱᱟ ᱟᱞᱚ ᱜᱷᱚᱴᱟᱜ ᱢᱟ᱾ ᱟᱨ ᱥᱟᱱᱛᱟᱲ ᱠᱩᱲᱤ ᱜᱤᱫᱽᱨᱟᱹ ᱠᱚ ᱥᱟᱶᱛᱮ ᱵᱟ ᱥᱟᱱᱛᱟᱲ ᱦᱚᱲ ᱠᱚ ᱥᱟᱶᱛᱮ᱾ ᱟᱵᱟᱨ ᱱᱚᱣᱟ ᱦᱚᱸ ᱴᱷᱤᱠ, ᱡᱩᱫᱤ ᱩᱱᱤ ᱱᱤᱨᱫᱳᱥ ᱠᱟᱱᱟᱭ, ᱴᱷᱤᱠ᱾ ᱛᱟᱦᱚᱞᱮ ᱯᱩᱞᱤᱥ ᱯᱨᱚᱥᱟᱥᱚᱱ ᱡᱮᱱᱚ ᱢᱤᱫᱴᱮᱱ ᱱᱤᱨᱫᱳᱥ ᱦᱚᱲᱟᱜ ᱠᱳᱱᱳ ᱨᱚᱠᱚᱢ ᱠᱳᱱᱳ ᱠᱷᱚᱛᱤ ᱟᱞᱚ ᱦᱩᱭᱩᱜ ᱛᱟᱢᱟ, ᱱᱚᱣᱟ ᱠᱚ ᱵᱮᱵᱚᱥᱛᱷᱟᱭ ᱢᱟ᱾ ᱠᱟᱨᱚᱱ ᱵᱟᱱᱟᱨ ᱜᱮ ᱢᱟᱹᱡᱷᱤ ᱦᱚᱯᱚᱱ᱾ ᱛᱚᱵᱮ ᱱᱚᱣᱟ ᱫᱚ ᱴᱷᱤᱠ, ᱱᱚᱣᱟ ᱨᱮ ᱠᱤᱪᱷᱩ ᱨᱮᱦᱚᱸ ᱱᱩᱭ ᱜᱤᱫᱽᱨᱟᱹ ᱫᱚ ᱫᱳᱥᱤᱧ ᱥᱟᱵᱵᱚᱥᱛᱚᱭᱮ ᱠᱟᱱᱟ, ᱠᱤᱪᱷᱩ ᱨᱮᱦᱚᱸ᱾ ᱚᱱᱟ ᱫᱚ ᱢᱟᱨᱰᱟᱨ ᱫᱤᱠ ᱫᱤᱭᱮ ᱫᱚ ᱵᱟᱹᱧ ᱞᱟᱹᱭ ᱮᱫᱟ᱾ ᱩᱱᱤ ᱡᱩᱫᱤ ᱱᱚᱣᱟ ᱠᱟᱛᱷᱟ ᱫᱩᱞᱟᱹᱲ ᱨᱮ ᱦᱤᱡᱩᱜ ᱠᱟᱱᱟ, ᱛᱟᱦᱞᱮ ᱫᱩᱞᱟᱹᱲ ᱫᱚᱢ ᱫᱩᱞᱟᱹᱲ ᱠᱮᱫᱟ ᱚᱠᱟ ᱞᱮᱠᱟ, ᱯᱨᱚᱢᱟᱱ ᱠᱮᱫᱟ ᱚᱠᱟ ᱞᱮᱠᱟ? ᱫᱩᱞᱟᱹᱲ ᱡᱩᱫᱤ ᱠᱟᱱᱟ, ᱟᱢᱨᱮᱱ ᱡᱩᱫᱤ ᱢᱤᱫ ᱦᱚᱲᱮ ᱜᱚᱡ ᱦᱚᱪᱚ ᱠᱟᱱᱟ, ᱢᱟᱨᱰᱟᱨ ᱦᱚᱪᱚ ᱠᱟᱱᱟᱭ, ᱛᱚᱨᱠᱮᱨ ᱠᱷᱟᱛᱤᱨᱤᱧ ᱢᱮᱱᱫᱟ, ᱡᱟᱦᱟᱸᱭ ᱜᱮ ABCD XYZ ᱠᱚ ᱢᱟᱨᱰᱟᱨ ᱠᱟᱫᱮᱭᱟ, ᱛᱟᱦᱞᱮ ᱟᱢ ᱫᱚ ᱪᱩᱯ ᱠᱟᱛᱮ ᱪᱮᱫᱟᱜ ᱮᱢ ᱛᱟᱦᱮᱱᱟ? ᱥᱟᱢᱟᱝ ᱨᱮ ᱦᱮᱡ ᱠᱟᱛᱮ ᱯᱨᱚᱛᱤᱵᱟᱫ ᱠᱮᱭᱟᱢ, ᱤᱧ ᱨᱮᱱ ᱦᱚᱲ ᱠᱟᱱᱟᱭ ᱵᱟ ᱛᱟᱦᱮᱸ ᱠᱟᱱᱟᱭ, ᱠᱤᱧ ᱫᱩᱞᱟᱹᱲᱟᱭ ᱠᱮᱭᱟ, ᱚᱱᱟ ᱞᱟᱹᱜᱤᱫ ᱛᱚᱢ ᱯᱨᱚᱛᱤᱵᱟᱫᱟ, ᱯᱨᱚᱴᱮᱥᱴᱟ᱾ ᱦᱚᱲ ᱴᱷᱮᱱᱮᱢ ᱞᱟᱹᱭᱟ, ᱢᱟᱹᱡᱷᱤ ᱵᱟᱵᱟ ᱴᱷᱮᱱᱮᱢ ᱨᱟᱜᱟ, ᱜᱟᱛᱮ ᱠᱚᱲᱟ ᱴᱷᱮᱱᱮᱢ ᱞᱟᱹᱭᱟ ᱡᱮ ᱱᱚᱝᱠᱟ ᱱᱚᱝᱠᱟ ᱵᱮᱯᱟᱨ, ᱡᱮ ᱱᱩᱭ ᱞᱟᱹᱜᱤᱫ ᱤᱧ ᱥᱟᱛᱮ ᱜᱟᱛᱮᱭ ᱛᱟᱦᱮᱸ ᱠᱟᱱᱟ, ᱛᱚ ᱱᱩᱭ ᱢᱟᱨᱰᱟᱨ ᱦᱚᱪᱚᱭᱮᱱᱟᱭ, ᱱᱚᱣᱟ ᱫᱚ ᱵᱟᱹᱲᱤᱡ ᱡᱤᱱᱤᱥ ᱠᱟᱱᱟ᱾ ᱠᱤᱱᱛᱩ ᱱᱚᱣᱟ ᱠᱚᱨᱮ ᱵᱟᱢ ᱥᱟᱢᱟᱝ ᱞᱮᱱᱟ, ᱱᱚᱣᱟ ᱫᱚ ᱚᱡᱚᱭ ᱵᱟᱹᱵᱩᱣᱟᱜ, ᱜᱤᱫᱽᱨᱟᱹᱣᱟᱜ ᱟᱨᱠᱤ ᱟᱹᱰᱤ ᱵᱷᱩᱞ ᱵᱟᱹᱲᱤᱡ ᱠᱟᱱ ᱛᱟᱭᱟ, ᱠᱟᱹᱢᱤ ᱠᱟᱱ ᱛᱟᱭᱟ᱾ ᱱᱚᱣᱟ ᱦᱤᱥᱟᱹᱵ ᱛᱮᱫᱚ ᱟᱯᱟᱛᱚᱛᱚ ᱫᱳᱥᱤᱧ ᱥᱟᱵᱵᱚᱥᱛᱚᱭᱮ ᱠᱟᱱᱟ᱾ ᱟᱭᱟᱜ ᱱᱚᱣᱟ ᱫᱩᱞᱟᱹᱲ ᱨᱮ ᱟᱭᱟᱜ ᱡᱟᱦᱟᱸ ᱵᱷᱩᱢᱤᱠᱟ, ᱚᱱᱟ ᱵᱟᱭ ᱯᱟᱞᱚᱱ ᱫᱟᱲᱮᱭᱟᱫᱟ᱾ ᱟᱨ ᱢᱟᱨᱰᱟᱨ ᱨᱮ ᱪᱮᱫ ᱵᱷᱩᱢᱤᱠᱟ ᱠᱟᱱ ᱛᱟᱭᱟ, ᱚᱱᱟ ᱫᱚ ᱯᱨᱚᱥᱟᱥᱚᱱ ᱮᱵᱚᱝ ᱯᱩᱞᱤᱥ ᱜᱮᱠᱚ ᱞᱟᱹᱭᱟ᱾ ᱴᱷᱤᱠ᱾ ᱛᱚᱛᱛᱷᱚ ᱯᱨᱚᱢᱟᱱ ᱩᱯᱚᱡᱩᱠᱛᱚ ᱚᱱᱟ ᱠᱚᱜᱮ ᱢᱮᱱᱟ᱾ ᱴᱷᱤᱠ᱾ ᱟᱯᱟᱛᱚᱛᱚ ᱚᱵᱷᱤᱡᱩᱠᱛᱚᱭ ᱥᱟᱵ ᱦᱚᱪᱚ ᱠᱟᱱᱟ, ᱱᱚᱣᱟ ᱢᱤᱫᱴᱟᱝ ᱯᱨᱚᱥᱟᱥᱚᱱ ᱫᱷᱚᱱᱱᱚᱵᱟᱫ ᱟᱨ ᱟᱹᱰᱤ ᱥᱟᱨᱦᱟᱣ᱾ ᱟᱨ ᱱᱚᱣᱟ ᱫᱚ ᱦᱩᱭ ᱠᱟᱱᱟ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱚᱞ ᱤᱱᱰᱤᱭᱟ ᱨᱮ ᱡᱟᱦᱟᱸᱭ ᱱᱚᱣᱟ, ᱥᱚᱨᱤ, ᱟᱵᱚᱣᱟᱜ ᱱᱩᱠᱩ ᱣᱮᱞᱯᱷᱮᱭᱟᱨ, ᱥᱚᱨᱤ, ᱤᱭᱩᱱᱟᱭᱴᱮᱰ ᱯᱷᱳᱨᱟᱢ᱾ ᱯᱷᱳᱨᱟᱢ, ᱦᱮᱸ, United Forum of All Adivasi Organization᱾ ᱟᱨ ᱱᱩᱠᱩ ᱠᱚᱣᱟᱜ ᱜᱚᱱᱚ ᱥᱚᱝᱜᱚᱴᱷᱚᱱ ᱠᱚᱣᱟᱜ ᱥᱚᱝᱡᱩᱠᱛᱚ ᱯᱨᱚᱪᱮᱥᱴᱟ ᱛᱮ ᱱᱚᱣᱟ ᱠᱟᱹᱢᱤ ᱫᱚ ᱥᱚᱢᱵᱷᱚᱵ ᱟᱠᱟᱱᱟ᱾ ᱟᱪᱪᱷᱟ, ᱟᱪᱪᱷᱟ, ᱴᱷᱤᱠ᱾ ᱟᱪᱪᱷᱟ, ᱟᱹᱰᱤ ᱟᱹᱰᱤ ᱥᱟᱨᱦᱟᱣ ᱫᱟᱫᱟ, ᱡᱚᱦᱟᱨ ᱜᱮ᱾ ᱴᱷᱤᱠ, ᱴᱷᱤᱠ, ᱥᱟᱨᱦᱟᱣ, ᱥᱟᱨᱦᱟᱣ᱾ ᱴᱷᱤᱠ ᱟᱪᱷᱮ᱾